ᱵᱟᱝ, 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 ᱵᱟᱵᱮᱨ ᱟᱹᱪᱩᱨ ᱢᱮ᱾ ᱛᱮᱦᱮᱧ ᱟᱹᱵᱤᱱ ᱴᱷᱮᱱ ᱯᱟᱲᱟᱣ ᱦᱩᱭ ᱠᱟᱱᱟ᱾ ᱟᱭᱢᱟ ᱫᱤᱱ ᱛᱟᱭᱚᱢ ᱱᱚᱣᱟ ᱯᱨᱳᱜᱨᱟᱢ᱾ ᱥᱮᱸᱫᱽᱨᱟ ᱠᱟᱨᱠᱟ ᱨᱮᱦᱚᱸ ᱚᱱᱟ ᱴᱟᱢᱟᱠ ᱵᱮᱵᱚᱦᱟᱨᱚᱜ ᱠᱟᱱᱟ᱾ ᱟᱨ ᱚᱱᱟ ᱴᱟᱢᱟᱠ ᱨᱮᱱᱟᱜ ᱥᱟᱰᱮ ᱟᱸᱡᱚᱢ ᱛᱮᱜᱮ ᱡᱮ ᱱᱚᱣᱟ ᱪᱮᱫ ᱨᱮᱭᱟᱜ ᱥᱟᱰᱮ ᱠᱟᱱᱟ ᱢᱮᱱ ᱠᱟᱛᱮ ᱵᱚᱱ ᱵᱩᱡᱷᱟᱹᱣ ᱫᱟᱲᱮ ᱠᱮᱭᱟ᱾ ᱟᱨ ᱦᱩᱞ ᱚᱠᱛᱮ ᱦᱚᱸ ᱴᱟᱢᱟᱠ ᱵᱮᱵᱚᱦᱟᱨ ᱞᱮᱱᱟ, ᱥᱤᱫᱩ ᱠᱟᱹᱱᱦᱩ ᱦᱩᱞ ᱡᱚᱛᱚ ᱦᱚᱲ ᱵᱚᱱ ᱵᱟᱲᱟᱭᱟ᱾ ᱤᱛᱤᱦᱟᱥ ᱜᱚᱲᱚᱣᱟᱭ ᱞᱟᱹᱜᱤᱫ ᱥᱟᱹᱨᱟᱹᱵᱤᱨ ᱟᱧᱪᱚᱞᱤᱠ ᱨᱮᱱ, ᱥᱟᱹᱨᱟᱹᱵᱤᱨ ᱫᱚ ᱠᱩᱥᱤᱵᱩᱨᱤ ᱟᱧᱪᱚᱞᱤᱠ ᱨᱮᱱ ᱦᱤᱡᱩᱜ ᱠᱟᱱᱟ᱾ AASU long live! Long live, long live! AASU ᱦᱟᱨᱟᱜ ᱢᱟ, ᱵᱩᱨᱩᱜ ᱢᱟ᱾ ᱦᱟᱨᱟᱜ ᱢᱟ, ᱵᱩᱨᱩᱜ ᱢᱟ᱾ AASU long live! Long live, long live! AASU ᱡᱤᱱᱫᱟᱵᱟᱫ! ᱡᱤᱱᱫᱟᱵᱟᱫ, ᱡᱤᱱᱫᱟᱵᱟᱫ! AASU ᱡᱤᱱᱫᱟᱵᱟᱫ! ᱡᱤᱱᱫᱟᱵᱟᱫ, ᱡᱤᱱᱫᱟᱵᱟᱫ! AASU ᱦᱟᱨᱟᱜ ᱢᱟ, ᱵᱩᱨᱩᱜ ᱢᱟ᱾ ᱦᱟᱨᱟᱜ ᱢᱟ, ᱵᱩᱨᱩᱜ ᱢᱟ᱾ AASU long live! Long live, long live! AASU ᱡᱤᱱᱫᱟᱵᱟᱫ! ᱡᱤᱱᱫᱟᱵᱟᱫ, ᱡᱤᱱᱫᱟᱵᱟᱫ! AASU ᱡᱤᱱᱫᱟᱵᱟᱫ! ᱡᱤᱱᱫᱟᱵᱟᱫ, ᱡᱤᱱᱫᱟᱵᱟᱫ! ᱚᱲᱟᱜ ᱥᱮᱫ ᱯᱮ ᱦᱤᱡᱩᱜᱼᱟ ᱟᱨ ᱚᱱᱠᱟᱛᱮ ᱛᱮᱦᱮᱧᱟᱜ ᱠᱟᱹᱢᱤ ᱦᱚᱨᱟ ᱥᱮ ᱛᱮᱦᱮᱧᱟᱜ ᱵᱟᱹᱭᱥᱤ ᱵᱚᱱ ᱮᱛᱚᱦᱚᱵᱟ᱾ ᱰᱤᱥᱴᱨᱤᱠᱴ ᱨᱮᱱ ᱦᱚᱲ ᱟᱠᱚ ᱛᱮᱠᱚ ᱠᱷᱚᱡᱽ ᱦᱤᱡᱩᱜᱼᱟ, ᱟᱠᱚ ᱛᱮᱠᱚ ᱟᱹᱨᱤ ᱵᱟᱸᱫᱤᱜᱼᱟ ᱡᱮ ᱟᱞᱮ ᱛᱟᱞᱟᱨᱮ ᱪᱮᱫ ᱦᱩᱭᱱᱟ, ᱛᱤᱱᱟᱹᱜ ᱜᱟᱱ ᱪᱮᱫ ᱪᱮᱫ ᱠᱚ ᱠᱟᱹᱢᱤ ᱦᱩᱭᱱᱟ, ᱥᱮ ᱱᱚᱣᱟ ᱥᱟᱶᱛᱟ ᱛᱤᱱᱟᱹᱜ ᱜᱟᱱ ᱠᱟᱹᱢᱤ, ᱪᱮᱫ ᱠᱚ ᱠᱟᱹᱢᱤ ᱯᱮᱥᱚᱲ ᱦᱚᱴᱚ ᱠᱟᱫᱟ᱾ ᱟᱨ ᱚᱱᱟ ᱠᱷᱟᱹᱛᱤᱨ ᱛᱮᱜᱮ ᱡᱮᱦᱮᱛᱩ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱰᱤᱥᱴᱨᱤᱠᱴ ᱠᱚᱢᱤᱴᱤ ᱫᱚ ᱮᱠᱮᱱ ᱟᱧᱪᱚᱞᱤᱠ ᱠᱚᱢᱤᱴᱤ ᱛᱮ ᱦᱚᱛᱮᱛᱮ ᱵᱟᱝᱠᱷᱟᱜᱼᱟ ᱟᱨ ᱱᱟᱣᱟ ᱠᱚᱢᱤᱴᱤ ᱵᱮᱱᱟᱣᱟ, ᱮᱱ ᱨᱮᱦᱚᱸ ᱚᱱᱟ ᱛᱟᱞᱟᱨᱮ ᱢᱤᱫᱴᱮᱱ ᱢᱩᱠᱩᱞᱤ ᱥᱚᱵᱷᱟ ᱦᱩᱭᱩᱜᱼᱟ ᱥᱮ ᱳᱯᱮᱱ ᱥᱮᱥᱚᱱ ᱦᱩᱭᱩᱜᱼᱟ, ᱚᱠᱟᱴᱟᱜ ᱳᱯᱮᱱ ᱥᱮᱥᱚᱱ ᱟᱵᱚ ᱱᱚᱰᱮ ᱦᱚᱸ ᱦᱩᱭᱩᱜᱼᱟ, ᱚᱠᱟᱴᱟᱜ ᱫᱚ NEP, new education policy ᱟᱨ ᱞᱮᱱᱰ ᱨᱟᱭᱤᱴᱥ ᱨᱮᱭᱟᱜ ᱠᱟᱛᱷᱟ ᱠᱚ ᱵᱚᱱ ᱜᱟᱯᱟᱞ ᱢᱟᱨᱟᱣᱮᱫ ᱠᱟᱱ, ᱚᱱᱟ ᱠᱟᱨᱚᱱ ᱛᱮᱜᱮ ᱦᱩᱭᱩᱜᱼᱟ ᱡᱮ ᱩᱱᱠᱩ ᱟᱛᱳ ᱨᱮᱱ ᱰᱤᱦᱟᱹᱛ ᱨᱮᱱ ᱦᱚᱲ ᱚᱠᱚᱭ ᱠᱚ ᱞᱟᱹᱜᱤᱫ ᱟᱵᱚ ᱵᱚᱱ ᱠᱟᱹᱢᱤ ᱠᱮᱫ, ᱪᱮᱫ ᱪᱮᱫ ᱠᱚᱵᱚᱱ ᱠᱟᱹᱢᱤ ᱠᱮᱫ, ᱩᱱᱠᱩ ᱚᱱᱟ ᱟᱹᱨᱤᱵᱟᱸᱫᱤ ᱞᱟᱹᱜᱤᱫ ᱥᱮ ᱧᱮᱞ ᱛᱚᱫᱟᱨᱚᱠ ᱞᱟᱹᱜᱤᱫ ᱟᱹᱫ ᱟᱨ ᱚᱵᱥᱚᱨ ᱵᱟᱠᱚ ᱧᱟᱢ ᱮᱫᱟ ᱟᱵᱚ ᱥᱟᱶᱛᱮ᱾ ᱠᱟᱨᱚᱱ ᱡᱚᱛᱚ ᱚᱠᱟ ᱠᱚ ᱥᱴᱨᱮᱴᱮᱡᱤ ᱦᱩᱭᱩᱜ ᱠᱟᱱᱟ, ᱠᱟᱹᱢᱤ ᱦᱩᱭᱩᱜ ᱠᱟᱱᱟ, ᱮᱠᱮᱱ ᱟᱵᱚᱣᱟᱜ ᱵᱚᱱ ᱠᱟᱹᱢᱤᱭᱮᱫᱟ᱾ ᱵᱚᱪᱷᱚᱨ ᱢᱩᱪᱟᱹᱫ ᱨᱮ, 3 ᱵᱚᱪᱷᱚᱨ ᱨᱮ ᱟᱵᱚ ᱪᱮᱫ ᱞᱮᱠᱟ ᱵᱚᱱ ᱠᱟᱹᱢᱤ ᱠᱮᱫᱟ, ᱪᱮᱫ ᱞᱮᱠᱟ ᱛᱤᱱᱟᱹᱜ ᱦᱟᱨᱚᱱ ᱠᱚᱥᱴᱚ ᱛᱟᱞᱟ ᱛᱮᱵᱚᱱ ᱠᱟᱹᱢᱤ ᱠᱮᱫᱟ, ᱚᱱᱟ ᱨᱮᱭᱟᱜ ᱢᱤᱫᱴᱮᱱ ᱠᱷᱚᱛᱤᱭᱟᱱ ᱟᱨ ᱪᱮᱫ ᱪᱮᱫ ᱵᱤᱥᱚᱭ ᱨᱮᱵᱚᱱ ᱠᱟᱹᱢᱤ ᱠᱮᱫᱟ, ᱚᱱᱟ ᱨᱮᱭᱟᱜ ᱠᱷᱚᱛᱤᱭᱟᱱ, ᱚᱱᱟ ᱛᱟᱭᱚᱢ ᱨᱮ ᱢᱤᱫᱴᱮᱱ ᱱᱟᱣᱟ ᱠᱚᱢᱤᱴᱤ ᱵᱟᱸᱫᱷᱟᱣᱟ᱾ ᱛᱚ ᱡᱟᱹᱨᱩᱲ ᱜᱮ ᱱᱚᱣᱟ ᱨᱤᱯᱳᱨᱴ ᱫᱚ ᱰᱚᱠᱩᱢᱮᱱᱴᱮᱥᱚᱱ ᱞᱮᱠᱟ ᱥᱮᱱᱴᱨᱟᱞ ᱠᱚᱢᱤᱴᱤ ᱧᱟᱢᱟ, ᱟᱨ ᱡᱚᱛᱚ ᱪᱮᱫ ᱪᱮᱫ ᱠᱚ ᱠᱟᱛᱷᱟ ᱞᱤᱯᱤᱵᱚᱫᱽᱫᱷᱚ ᱟᱠᱟᱱ, ᱚᱱᱟ ᱡᱚᱛᱚ ᱠᱟᱛᱷᱟ ᱫᱚ ᱫᱤᱥᱚᱢ ᱦᱚᱲ ᱞᱟᱹᱜᱤᱫ ᱠᱟᱱᱟ, ᱚᱱᱟ ᱜᱚᱸᱥᱟᱭᱜᱟᱸᱣ ᱰᱤᱥᱴᱨᱤᱠᱴ ᱨᱮᱱ ᱦᱚᱲ ᱠᱚ ᱞᱟᱹᱜᱤᱫ ᱠᱟᱱᱟ᱾ ᱟᱵᱚ ᱥᱚᱨᱮᱱ ᱢᱟᱦᱟᱥᱚᱭ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱮᱰᱵᱷᱟᱭᱡᱟᱨ ᱵᱤᱢᱚᱞ ᱦᱮᱢᱵᱨᱚᱢ ᱢᱟᱦᱟᱥᱚᱭ, ᱡᱮᱢᱚᱱ ᱞᱟᱦᱟ ᱥᱮᱫ ᱦᱤᱡᱩᱜ ᱛᱮ ᱱᱩᱠᱩ ᱢᱟᱱ ᱫᱟᱲᱮ ᱯᱮ ᱪᱟᱞ ᱟᱠᱚ᱾ 17 ᱡᱚᱱ ᱠᱚᱲᱟ ᱢᱩᱥᱞᱟᱹ ᱫᱟᱞᱟᱞ ᱴᱷᱮᱱ ᱠᱷᱚᱱ ᱜᱚᱸᱥᱟᱭᱜᱟᱸᱣ ᱡᱤᱞᱟᱹ ᱵᱟᱹᱭᱥᱤ ᱦᱚᱛᱮ ᱛᱮᱠᱚ ᱪᱷᱟᱰᱟᱣ ᱟᱹᱜᱩ ᱦᱚᱪᱚ ᱞᱮᱱᱟ᱾ ᱠᱳᱨᱳᱱᱟ ᱵᱷᱟᱭᱨᱟᱥ ᱚᱠᱛᱮ ᱨᱮ 280 ᱜᱚᱴᱮᱱ ᱜᱷᱟᱨᱚᱸᱡᱽ ᱨᱮᱱ ᱨᱤᱞᱤᱯ ᱮᱢ ᱦᱟᱯᱟᱴᱤᱧ ᱦᱩᱭ ᱞᱮᱱᱟ᱾ 10 ᱚᱠᱴᱳᱵᱚᱨ 2022 ᱥᱮᱨᱢᱟ ᱨᱮ ᱥᱠᱩᱞ ᱨᱮ ᱡᱩᱫᱟᱹ ᱡᱩᱫᱟᱹ ᱛᱟᱹᱨᱤᱠᱷ ᱨᱮ ᱦᱩᱭ ᱦᱚᱪᱚ ᱞᱮᱫᱟ᱾ ᱡᱩᱫᱤ ᱢᱮᱱᱟᱭ ᱠᱷᱟᱱ ᱞᱟᱦᱟ ᱥᱮᱫ ᱦᱤᱡᱩᱜ ᱥᱮᱫ ᱛᱮ ᱢᱟᱱ ᱫᱟᱲᱮ ᱡᱮᱢᱚᱱ ᱪᱟᱞ ᱠᱚ᱾ ᱵᱟᱞᱟᱭᱟ ᱦᱚᱸ ᱡᱟᱹᱨᱩᱲ ᱜᱮᱭᱟ᱾ ᱱᱩᱠᱩ ᱫᱚ ᱟᱵᱚᱨᱮᱱ ᱢᱟᱨᱮ ᱠᱮᱯᱴᱮᱱ ᱠᱚ ᱛᱟᱦᱮᱸ ᱠᱟᱱᱟ, ᱱᱩᱠᱩ ᱦᱚᱛᱮᱛᱮ ᱜᱚᱸᱥᱟᱭᱜᱟᱸᱣ ᱡᱮᱞᱟ ᱨᱮ ᱡᱷᱟᱞᱠᱟᱣ ᱞᱮᱱᱟ᱾ ᱚᱱᱟ ᱧᱩᱛᱩᱢ ᱛᱮ ᱡᱚᱛᱚ ᱠᱚ ᱢᱤᱫ ᱫᱚᱢ ᱡᱳᱨᱫᱟᱨ ᱛᱟᱲᱤ ᱮᱢ ᱛᱟᱵᱚᱱ ᱯᱮ᱾ ᱴᱷᱤᱠ ᱜᱮᱭᱟ, 2 ᱢᱤᱱᱤᱴ ᱜᱟᱱ ᱵᱚᱱ ᱛᱤᱸᱜᱩᱜᱼᱟ ᱟᱨ ᱚᱱᱟ ᱪᱮᱛᱟᱱ ᱨᱮ ᱟᱵᱚᱨᱮᱱ ᱨᱤᱢᱟᱱ ᱥᱚᱨᱮᱱ ᱢᱟᱦᱟᱥᱚᱭ ᱢᱤᱫ ᱵᱟᱨ ᱜᱟᱞᱢᱟᱨᱟᱣ ᱢᱮᱱᱛᱮ ᱡᱮᱢᱚᱱ ᱠᱷᱟᱴᱚ ᱜᱟᱞᱢᱟᱨᱟᱣ ᱥᱚᱫᱚᱨ᱾ ᱟᱨ ᱚᱠᱟᱴᱟᱜ ᱥᱚᱱᱟᱛᱚᱱ ᱠᱩᱠᱞᱤ ᱨᱟᱠᱟᱵ ᱠᱮᱫ ᱥᱮ ᱠᱩᱠᱞᱤ ᱨᱟᱠᱟᱵ ᱠᱟᱜ, ᱛᱚ ᱚᱱᱟ ᱨᱮ ᱡᱩᱫᱤ ᱚᱱᱠᱟ ᱠᱟᱱ ᱠᱷᱟᱱ, ᱦᱚᱭᱛᱳ ᱩᱱᱤ ᱚᱠᱟ, ᱛᱚ ᱫᱤᱱᱟᱹᱢ ᱢᱟᱭᱟ ᱢᱟᱱᱰᱤ᱾ ᱫᱟᱭᱤᱛᱛᱚ ᱢᱟ ᱵᱚ ᱵᱟᱰᱟᱭ ᱠᱮᱫᱟ ᱡᱮ ᱟᱧᱪᱚᱞᱤᱠ ᱠᱟᱱᱟ ᱠᱚ, ᱟᱨ ᱟᱧᱪᱚᱞᱤᱠ ᱨᱮ ᱚᱠᱟᱴᱟᱜ ᱠᱚᱱᱥᱴᱤᱴᱤᱭᱩᱥᱚᱱ ᱨᱮ ᱧᱮᱞᱚᱜᱚᱜ ᱠᱟᱱ, ᱚᱱᱟ ᱨᱮᱫᱚ ᱩᱱᱠᱩ ᱯᱮ ᱟᱧᱪᱚᱞᱤᱠ ᱠᱷᱚᱱ ᱯᱮ ᱦᱚᱲ ᱠᱚ ᱤᱭᱟᱹ ᱫᱟᱲᱮᱭᱟᱜᱼᱟ, ᱵᱷᱳᱴᱤᱝ ᱫᱟᱲᱮᱭᱟᱜᱼᱟ, ᱥᱮ ᱩᱱᱠᱩ ᱯᱮ ᱦᱚᱲ ᱜᱮᱠᱚ ᱨᱚᱲ ᱫᱟᱲᱮᱭᱟᱜᱼᱟ, ᱡᱮᱞᱮᱠᱟ ᱯᱨᱮᱥᱤᱰᱮᱱᱴ, ᱥᱮᱠᱨᱮᱴᱟᱨᱤ ᱟᱨ ᱴᱨᱮᱡᱟᱨᱟᱨ᱾ ᱟᱫᱚ ᱛᱮᱦᱮᱧ ᱱᱚᱣᱟ ᱠᱟᱹᱢᱤ ᱠᱟᱹᱥᱱᱤ ᱨᱮ ᱥᱮ ᱛᱮᱦᱮᱧ ᱱᱤᱛᱚᱜ ᱚᱠᱟᱴᱟᱜ ᱯᱮᱱᱮᱞᱤᱥᱴ ᱵᱮᱱᱟᱣ ᱞᱟᱹᱜᱤᱫ ᱯᱮ ᱵᱷᱟᱜᱽ ᱦᱚᱪᱚ ᱞᱮᱱ ᱟᱧᱪᱚᱞᱤᱠ ᱨᱮᱱ, ᱟᱯᱮ ᱱᱚᱣᱟ ᱨᱮ ᱟᱯᱮ ᱡᱚᱛᱚ ᱦᱚᱲᱟᱜ ᱰᱤᱥᱤᱥᱚᱱ ᱫᱚ ᱪᱮᱫ ᱠᱟᱱᱟ? ᱛᱮᱦᱮᱧ ᱡᱮᱞᱮᱠᱟ ᱚᱠᱟᱴᱟᱜ ᱠᱚᱢᱤᱴᱤ ᱢᱮᱱᱟᱜᱼᱟ, ᱡᱚᱛᱚ ᱦᱚᱲ ᱱᱚᱣᱟ ᱫᱚ ᱨᱚᱲ ᱦᱩᱭᱩᱜ ᱛᱟᱯᱮᱭᱟ ᱡᱮ ᱟᱯᱮ ᱠᱚᱱᱥᱴᱤᱴᱤᱭᱩᱥᱚᱱ ᱨᱮ ᱚᱠᱟᱴᱟᱜ ᱢᱮᱱᱟᱜᱼᱟ, ᱡᱮᱞᱮᱠᱟ ᱵᱷᱳᱴᱤᱝ ᱨᱮᱭᱟᱜ ᱦᱚᱸ ᱦᱤᱡᱩᱜ ᱠᱟᱱᱟ, ᱥᱮ ᱟᱯᱮ ᱚᱠᱟᱴᱟᱜ ᱯᱮᱱᱟᱞᱤᱥᱴ ᱯᱮ ᱵᱮᱱᱟᱣᱟ, ᱚᱱᱟ ᱦᱚᱸ ᱦᱩᱭᱩᱜ ᱠᱟᱱᱟ, ᱡᱩᱫᱤ ᱯᱮ ᱥᱟᱯᱳᱨᱴ ᱮᱫ ᱠᱚ ᱠᱷᱟᱱ᱾ ᱟᱫᱚ ᱛᱮᱦᱮᱧ ᱟᱯᱮ ᱥᱮᱫ ᱠᱷᱚᱱ ᱱᱤᱭᱟᱹ ᱜᱤᱧ ᱟᱸᱡᱚᱢ ᱥᱟᱱᱟᱭᱮᱫᱤᱧ ᱠᱟᱱᱟ ᱡᱮ ᱟᱯᱮ ᱫᱚ ᱡᱚᱛᱚ ᱦᱚᱲ ᱡᱮᱞᱮᱠᱟ ᱢᱤᱢᱤᱫ ᱜᱚᱴᱮᱡ ᱟᱧᱪᱚᱞᱤᱠ ᱠᱷᱚᱱ ᱟᱯᱮ ᱫᱚ ᱪᱮᱫ ᱯᱮ ᱨᱚᱲ ᱦᱚᱪᱚᱭᱮᱫᱟ ᱡᱮ ᱚᱠᱟᱴᱟᱜ ᱦᱩᱭ ᱞᱮᱱᱠᱷᱟᱱ ᱢᱚᱡᱽ ᱦᱩᱭᱩᱜᱼᱟ? ᱱᱤᱛᱚᱜ ᱩᱱᱠᱤᱱ ᱯᱨᱮᱥᱤᱰᱮᱱᱴ ᱥᱮᱠᱨᱮᱴᱟᱨᱤ ᱟᱵᱚ ᱵᱚᱱ ᱵᱟᱪᱷᱟᱣ ᱟᱠᱟᱫ ᱠᱤᱱᱟ᱾ ᱡᱟᱦᱟᱸᱴᱟᱜ ᱡᱤᱱᱤᱥ ᱜᱮ ᱥᱚᱥᱚᱱᱢᱟᱱ ᱵᱚᱱ ᱧᱟᱢ᱾ ᱢᱮᱱᱠᱷᱟᱱ ᱠᱟᱛᱷᱟ ᱫᱚ ᱦᱩᱭᱱᱟ, ᱛᱮᱦᱮᱧ ᱤᱱᱟᱹᱜ ᱫᱤᱱ ᱡᱮ ᱟᱯᱮ ᱯᱮ ᱡᱷᱚᱜᱽᱲᱟᱭᱮᱫ, ᱦᱳᱣᱟᱴᱥᱮᱯ ᱠᱚᱨᱮ ᱪᱮᱫ ᱠᱚᱨᱮ, ᱚᱱᱟ ᱥᱤᱞᱤᱝ ᱫᱚ ᱟᱨᱦᱚᱸ ᱥᱤᱞᱤᱝ ᱠᱚ ᱵᱮᱫᱤ ᱯᱟᱞᱴᱟᱣ ᱦᱩᱭᱩᱜᱼᱟ᱾ ᱢᱮᱱᱠᱷᱟᱱ ᱩᱱᱤ ᱦᱚᱲ ᱤᱧ ᱚᱱᱟ ᱵᱩᱫᱽᱫᱷᱤ ᱵᱟᱹᱧ ᱮᱢᱟᱣᱟᱫᱮᱭᱟ, ᱥᱮ ᱛᱷᱚᱲᱟ ᱜᱟᱱ ᱩᱱᱠᱩᱣᱟᱜ ᱫᱩᱨᱵᱚᱞᱚᱛᱟ ᱢᱮᱱᱟᱜ ᱠᱷᱟᱱᱟᱜ ᱛᱮ ᱚᱱᱟ ᱵᱩᱫᱽᱫᱷᱤ ᱵᱟᱹᱧ ᱮᱢᱟ᱾ ᱟᱨ ᱢᱮᱱᱠᱷᱟᱱ ᱟᱯᱮ ᱛᱮᱦᱮᱧᱟᱜ, ᱟᱯᱮᱭᱟᱜ ᱱᱚᱣᱟ ᱦᱩᱫᱤᱥ ᱦᱩᱫᱤᱥ ᱱᱚᱝᱠᱟᱧ ᱧᱮᱞ ᱛᱟᱯᱮᱭᱟ, ᱢᱟᱱᱮ ᱮᱠᱫᱚᱢ ᱢᱟᱱᱮ ᱟᱹᱰᱤ ᱛᱮᱫ ᱢᱩᱥᱠᱤᱞ, ᱢᱟᱱᱮ ᱮᱠᱫᱚᱢ ᱯᱩᱨᱟ ᱢᱟᱱᱮ ᱱᱤᱡᱮᱨᱟᱜ ᱠᱩᱥᱤ ᱞᱮᱠᱟ ᱯᱮ ᱜᱩᱱᱟᱹᱱᱚᱜ ᱠᱟᱱᱟ, ᱱᱤᱡᱮᱨᱟᱜ ᱠᱩᱥᱤ ᱞᱮᱠᱟ, ᱱᱤᱡᱮᱨᱟᱜ ᱫᱮᱣᱟᱞᱤ ᱞᱮᱠᱟ ᱡᱟᱦᱟᱱᱟᱜ ᱡᱩᱫᱤ ᱱᱚᱣᱟ ᱚᱯᱷᱤᱥ ᱯᱮ ᱪᱟᱞᱟᱣ ᱵᱚᱱᱫᱚ, ᱚᱯᱷᱤᱥ ᱨᱮ ᱫᱩᱲᱩᱵ ᱦᱩᱭᱩᱜ ᱠᱟᱱᱟ, ᱡᱟᱣ ᱦᱩᱭᱩᱜ ᱠᱟᱱᱟ, ᱚᱯᱷᱤᱥ ᱦᱚᱛᱮ ᱛᱮ ᱟᱭᱢᱟ ᱢᱚᱡᱽ ᱢᱚᱡᱽ ᱚᱯᱷᱤᱥ ᱢᱮᱱᱟᱜᱼᱟ᱾ ᱤᱧ ᱢᱟ ᱡᱟ ᱠᱚᱜᱮ ᱚᱯᱚᱢᱟᱱ ᱦᱚᱸᱧ ᱥᱚᱡᱡᱚ ᱠᱟᱜᱼᱟ, ᱟᱭᱢᱟᱧ ᱵᱩᱡᱷᱟᱹᱣ ᱠᱟᱜᱼᱟ᱾ ᱠᱟᱨᱚᱱ ᱱᱚᱣᱟ ᱚᱯᱷᱤᱥ ᱨᱮ ᱫᱩᱲᱩᱵ ᱛᱮᱜᱮ ᱚᱴᱳᱢᱮᱴᱤᱠ ᱩᱱᱠᱩ ᱫᱚ ᱳᱯᱮᱱ ᱦᱚᱲ ᱠᱟᱱᱟ ᱠᱚ, ᱢᱚᱡᱽ ᱦᱚᱲ ᱠᱟᱱᱟ ᱠᱚ᱾ ᱚᱯᱷᱤᱥ ᱠᱷᱚᱱ ᱵᱟᱠᱚ ᱦᱤᱡᱩᱜ, ᱩᱱᱠᱩ ᱫᱚ ᱢᱚᱡᱽ ᱦᱚᱲ ᱫᱚᱠᱚ ᱵᱟᱝ ᱠᱟᱱᱟ᱾ ᱚᱱᱟ ᱥᱮᱥᱚᱱ ᱛᱚ ᱚᱞ ᱢᱮᱱᱟᱜᱼᱟ, ᱚᱱᱟ ᱧᱮᱞ ᱟᱢ ᱠᱤᱱᱟᱹᱧ, ᱯᱟᱲᱦᱟᱣ ᱛᱟᱦᱮᱸ ᱠᱟᱹᱱᱟᱹᱧ᱾ ᱡᱮᱦᱮᱛᱩ ᱯᱮ ᱫᱚᱢ ᱡᱩᱫᱤ ᱮᱠᱡᱤᱠᱤᱭᱩᱴᱤᱵᱷ ᱢᱤᱴᱤᱝ ᱨᱮ ᱡᱟᱦᱟᱸᱭ ᱵᱟᱭ ᱥᱮᱴᱮᱨ ᱞᱮᱱᱠᱷᱟᱱ, ᱮᱠᱮ ᱨᱮᱦᱟᱸᱭ ᱡᱩᱫᱤ ᱯᱮ ᱫᱚᱢ ᱵᱟᱭ ᱥᱮᱴᱮᱨ ᱞᱮᱱᱠᱷᱟᱱ, ᱟᱱᱚᱛᱷᱚᱨᱟᱭᱤᱡᱽ ᱵᱟᱭ ᱥᱮᱴᱮᱨ ᱞᱮᱱᱠᱷᱟᱱ, ᱛᱟᱦᱚᱞᱮ ᱫᱚ ᱩᱱᱤᱭᱟᱜ ᱚᱠᱟᱴᱟᱜ ᱯᱟᱣᱟᱨ ᱮᱱᱰ ᱯᱷᱟᱝᱥᱚᱱ ᱠᱟᱱ ᱛᱟᱭ, ᱚᱱᱟ ᱫᱚ ᱚᱴᱳᱢᱮᱴᱤᱠ ᱜᱮ ᱫᱩᱨᱵᱚᱞᱚᱜ ᱛᱟᱭᱟ᱾ ᱚᱱᱠᱟ ᱠᱟᱱᱟ᱾ ᱟᱫᱚ ᱚᱱᱟ ᱠᱚᱦᱚᱸ ᱵᱚᱱ ᱫᱤᱥᱟᱹᱭᱟ᱾ ᱟᱨ ᱢᱤᱫ ᱥᱟᱶ ᱥᱟᱶᱛᱮ ᱟᱵᱚᱣᱟᱜ ᱚᱠᱟᱴᱟᱜ ᱰᱤᱠᱳᱨᱟᱢ ᱠᱟᱱ ᱛᱟᱵᱚᱱᱟ, ᱚᱱᱟ ᱵᱚᱱ ᱡᱮᱢᱚᱱ ᱵᱚᱱ ᱢᱮᱱᱴᱮᱱ ᱫᱟᱲᱮᱭᱟᱜᱼᱟ᱾ ᱥᱟᱶᱛᱮ ᱚᱠᱟᱴᱟᱜ ᱩᱱᱟᱹᱜ ᱢᱚᱡᱽ ᱡᱚᱱᱚᱲᱟᱣ ᱛᱟᱦᱮᱸ ᱠᱟᱱ ᱛᱟᱵᱚᱱᱟ, ᱩᱱᱟᱹᱜ ᱢᱚᱡᱽ ᱢᱤᱞᱟᱹᱣ ᱛᱟᱦᱮᱸ ᱠᱟᱱ ᱛᱟᱵᱚᱱᱟ, ᱚᱱᱟ ᱡᱤᱱᱤᱥ ᱠᱚ ᱵᱷᱟᱜᱽ ᱠᱮᱫ ᱛᱟᱵᱚᱱᱟ᱾ ᱟᱨ ᱱᱤᱛᱚᱜ ᱚᱱᱟ ᱡᱩᱫᱤ ᱡᱟᱦᱟᱸᱭᱮᱢ ᱵᱷᱚᱨᱟᱣ ᱤᱫᱤ, ᱟᱨ ᱛᱟᱭᱚᱢ ᱛᱮᱫᱚ ᱟᱨ ᱚᱱᱟ ᱫᱚ ᱩᱥᱟᱹᱨᱟ ᱫᱚ ᱚᱱᱟ ᱫᱚ ᱵᱟᱢ ᱥᱚᱞᱵᱷ ᱫᱟᱲᱮᱭᱟᱜᱼᱟ, ᱚᱱᱟ ᱫᱚ ᱵᱟᱢ ᱥᱚᱞᱵᱷ ᱫᱟᱲᱮᱭᱟᱜᱼᱟ᱾ ᱚᱱᱟ ᱠᱚ ᱢᱮᱱᱟ ᱤᱧᱟᱹᱜ ᱫᱟᱹᱵᱤ ᱨᱮ᱾ ᱩᱱᱠᱩᱣᱟᱜ ᱟᱹᱱ ᱠᱟᱱ ᱜᱮᱭᱟ ᱚᱱᱟ᱾